ᱥᱟᱹᱨᱤᱜᱮ ᱥᱟᱶᱛᱟ ᱨᱮ ᱧᱮᱞᱚᱜ ᱠᱟᱱᱟ, ᱰᱟᱹᱱ ᱠᱚ ᱥᱮᱸᱫᱽᱨᱟᱭᱮᱫ ᱠᱚᱣᱟ, ᱚᱡᱷᱟ ᱛᱟᱞᱟ ᱛᱮᱠᱚ ᱧᱟᱢᱮᱫ ᱠᱚᱣᱟ ᱟᱨ ᱟᱹᱰᱤᱜᱟᱱ ᱛᱤᱨᱞᱟᱹ ᱠᱚᱣᱟᱜ ᱡᱤᱣᱤ ᱱᱟᱥᱟᱜ ᱠᱟᱱᱟ᱾ ᱟᱫᱚ ᱱᱩᱠᱩ ᱰᱟᱹᱱ ᱵᱤᱥᱚᱭ ᱨᱮ ᱡᱟᱦᱟᱸ ᱥᱟᱶᱛᱟ ᱨᱮ ᱢᱤᱫᱴᱮᱱ ᱪᱚᱨᱪᱟᱜ ᱠᱟᱱ ᱫᱚ, ᱱᱩᱭ ᱫᱚ ᱰᱟᱹᱱ ᱠᱟᱱᱟᱭ, ᱚᱱᱟ ᱛᱮᱠᱚ ᱵᱟᱲᱮᱫ ᱠᱚᱣᱟ ᱠᱚ, ᱯᱷᱩᱨᱟᱹᱱᱮᱫ ᱠᱚᱣᱟ ᱠᱚ ᱟᱨ ᱠᱚ ᱜᱚᱡᱮᱫ ᱠᱚᱣᱟ᱾ ᱢᱮᱱᱠᱷᱟᱱ ᱱᱩᱠᱩ ᱰᱟᱹᱱ ᱫᱚᱠᱚ ᱪᱤᱞᱤ ᱠᱟᱱᱟ? ᱱᱩᱠᱩ ᱚᱠᱟ ᱞᱮᱠᱟ ᱱᱚᱡᱚᱨ ᱛᱮᱵᱚᱱ ᱧᱮᱞ ᱠᱚᱣᱟ? ᱱᱚᱣᱟ ᱫᱚ ᱟᱵᱚ ᱥᱟᱶᱛᱟ ᱨᱮᱵᱚᱱ ᱫᱚᱦᱚᱭᱟ ᱥᱮᱵᱚᱱ ᱥᱟᱦᱟᱭᱟ? ᱥᱟᱦᱟᱭᱟᱵᱚᱱ᱾ ᱱᱚᱣᱟ ᱫᱚ ᱮᱠᱟᱞ ᱵᱟᱵᱚᱱ ᱫᱚᱦᱚᱭᱟ᱾ ᱠᱟᱛᱷᱟ ᱦᱩᱭᱩᱜ ᱠᱟᱱᱟ, ᱰᱟᱹᱱ ᱫᱚ ᱚᱡᱷᱟ ᱜᱮ ᱰᱟᱹᱱ ᱠᱟᱱᱟ ᱠᱚ᱾ ᱱᱩᱠᱩ ᱠᱚ ᱰᱤᱴᱮᱠᱴᱮᱫ ᱠᱚᱣᱟ ᱛᱚ, ᱡᱮ ᱱᱩᱭ ᱠᱟᱱᱟᱭ ᱰᱟᱹᱱ᱾ ᱱᱚᱣᱟ ᱰᱟᱹᱱ ᱫᱚ ᱟᱹᱛᱩ ᱨᱮ ᱯᱳᱭᱞᱳ ᱟᱠᱚ ᱴᱷᱤᱠ ᱠᱟᱛᱮ ᱠᱚ ᱤᱭᱟᱹ ᱫᱚ ᱚᱠᱚᱭ ᱵᱚᱱ ᱰᱟᱹᱱᱮᱭᱟ᱾ ᱱᱚᱣᱟ ᱢᱤᱫᱴᱟᱝ ᱥᱚᱢᱟᱡᱽ ᱨᱮ ᱢᱤᱫᱴᱟᱝ ᱦᱚᱲ ᱯᱟᱹᱴᱩᱣᱟᱹᱨᱤ ᱠᱟᱛᱮ ᱱᱩᱭ ᱮᱠᱟᱜᱷᱩᱨᱤᱭᱟᱹ ᱨᱮᱱᱟᱜ, ᱱᱩᱭ ᱢᱩᱪᱟᱹᱫ ᱨᱮᱱᱟᱜ ᱢᱤᱫᱴᱟᱝ ᱟᱵᱚ ᱚᱥᱩᱵᱷᱚ ᱥᱮ ᱵᱟᱹᱲᱤᱡ ᱚᱨᱥᱚᱝ ᱥᱚᱢᱟᱡᱽ ᱨᱮ ᱛᱤᱧᱚᱜ ᱠᱟᱱᱟ᱾ ᱢᱤᱫᱴᱟᱝ ᱦᱚᱲ ᱚᱡᱷᱟ ᱪᱟᱞᱟᱣ ᱮᱱᱟᱭ, ᱚᱡᱷᱟ ᱴᱷᱮᱱ ᱥᱮᱱ ᱠᱟᱛᱮ, ᱢᱟᱱᱮ ᱡᱟᱱ ᱴᱷᱮᱱ, ᱡᱟᱱ ᱴᱷᱮᱱ ᱥᱮᱱ ᱠᱟᱛᱮ ᱥᱮᱱ ᱛᱚᱨᱟ ᱵᱟᱭ ᱡᱟᱱ ᱟᱠᱚᱣᱟ᱾ ᱤᱧ ᱵᱟᱲᱟᱭᱟᱹᱧ, ᱥᱮᱱ ᱠᱟᱹᱧ ᱱᱚᱣᱟ ᱠᱟᱹᱢᱤ ᱨᱮ, ᱵᱟᱭ ᱡᱟᱱ ᱟᱠᱚᱣᱟ᱾ ᱞᱟᱹᱭᱟ, "ᱛᱮᱦᱮᱧ ᱛᱟᱦᱮᱱ ᱯᱮ, ᱛᱮᱦᱮᱧ ᱫᱚ ᱵᱟᱥᱟᱜ ᱯᱮ ᱤᱧ ᱴᱷᱮᱱ, ᱵᱟᱯᱮ ᱵᱟᱥᱟ ᱞᱮᱱᱠᱷᱟᱱ ᱤᱧ ᱵᱟᱹᱧ ᱡᱟᱱ ᱫᱟᱲᱮᱭᱟᱜᱼᱟ, ᱵᱟᱹᱧ ᱞᱟᱹᱭ ᱫᱟᱲᱮᱭᱟᱜᱼᱟ᱾" ᱛᱟᱦᱞᱮ ᱱᱩᱠᱩ ᱨᱮᱱ ᱟᱠᱚ ᱴᱷᱤᱠ ᱠᱟᱫᱟ ᱠᱚ, ᱩᱱᱤ ᱵᱚᱱ ᱰᱟᱹᱱᱮᱭᱟ, ᱚᱱᱟ ᱠᱟᱛᱷᱟ ᱠᱚ ᱞᱟᱹᱭᱟ᱾ ᱟᱫᱚ ᱩᱱᱤ ᱠᱚᱛᱮ ᱜᱩᱞᱟ ᱟᱡ ᱚᱱᱠᱟ ᱤᱭᱟᱹ ᱟᱲᱟᱜ ᱟᱠᱟᱫ ᱠᱚᱣᱟ, ᱵᱚᱞᱮ ᱟᱡ ᱨᱮᱱ ᱪᱚᱨ ᱟᱲᱟᱜ ᱠᱚᱣᱟ, ᱱᱩᱠᱩ ᱯᱩᱸᱜᱤ ᱠᱚ ᱮᱢᱟ ᱠᱚᱣᱟ, ᱠᱟᱹᱴᱤᱡ ᱚᱠᱚᱭ ᱦᱚᱸ ᱯᱟᱹᱣᱨᱟᱹ ᱠᱚ ᱟᱹᱜᱩ ᱟᱠᱚᱣᱟ, ᱚᱠᱚᱭ ᱫᱚ ᱧᱩ ᱛᱮᱠᱚ, ᱟᱫᱚ ᱩᱱᱠᱩ ᱧᱩ ᱞᱟᱥᱮ ᱞᱮᱱᱠᱷᱟᱱ ᱫᱚ ᱱᱚᱣᱟ ᱠᱟᱛᱷᱟ ᱠᱚ ᱞᱟᱹᱭᱟ, "ᱮᱭ, ᱱᱩᱭ ᱠᱟᱱᱟᱭᱟ, ᱱᱚᱣᱟ ᱫᱷᱟᱨᱮ ᱚᱲᱟᱜ ᱛᱟᱭ, ᱱᱚᱣᱟ ᱠᱟᱛᱷᱟ ᱞᱟᱹᱭ ᱟᱵᱚᱱᱟ, ᱤᱭᱟᱹ ᱟᱵᱚᱱ᱾" ᱩᱱᱤ ᱵᱩᱡᱽ ᱠᱮᱫᱟᱭ, ᱩᱱᱤ ᱦᱟᱱᱟ ᱤᱱᱯᱷᱞᱩᱭᱮᱱᱥ ᱦᱟᱱᱮ ᱱᱩᱭ ᱟᱹᱪᱩᱨ ᱵᱟᱹᱪᱩᱨ ᱚᱱᱟ ᱞᱟᱹᱭ ᱠᱮᱫᱟ, ᱱᱚᱛᱮ ᱛᱟᱭ ᱚᱲᱟᱜ ᱩᱢᱩᱠ ᱠᱟᱱᱟ᱾ ᱟᱫᱚ ᱱᱩᱭ ᱨᱮᱱ ᱡᱟᱦᱟᱸᱭ ᱥᱟᱵ ᱩᱱᱤ ᱠᱚ ᱵᱚᱦᱚᱜ ᱰᱟᱹᱱᱤᱭᱟᱠᱚ, ᱱᱩᱠᱩ ᱠᱚ ᱞᱟᱹᱭᱫᱟ, "ᱦᱮᱸ, ᱦᱮᱸ, ᱴᱷᱤᱠ ᱜᱮᱭᱟ᱾" ᱵᱚᱦᱚᱜ ᱱᱚᱝᱠᱟ ᱨᱩᱪᱩ ᱠᱮᱫ ᱠᱷᱟᱱ ᱜᱮ ᱵᱟᱥ ᱞᱟᱹᱭ ᱠᱮᱫᱟ᱾ ᱛᱟᱦᱞᱮ ᱚᱱᱟ ᱫᱚ ᱩᱱᱤ ᱫᱚ ᱠᱟᱱᱟᱭ ᱥᱮ ᱵᱟᱝ, ᱥᱟᱺᱜᱤᱧ ᱨᱮᱱᱟᱜ ᱠᱟᱛᱷᱟ, ᱠᱤᱱᱛᱩ ᱟᱵᱚ ᱦᱚᱲᱟᱜ ᱯᱟᱹᱴᱩᱣᱟᱹᱨᱤ ᱵᱩᱫᱽᱫᱷᱤ ᱛᱮᱜᱮ ᱱᱚᱣᱟ ᱡᱤᱱᱤᱥ ᱥᱚᱢᱟᱡᱽ ᱨᱮ, ᱥᱚᱝᱥᱟᱨ ᱨᱮ ᱵᱚᱞᱚᱱ ᱠᱟᱱᱟ᱾ ᱢᱤᱫ ᱱᱚᱢᱵᱚᱨ᱾ ᱵᱟᱨ ᱱᱚᱢᱵᱚᱨ ᱫᱚ ᱚᱱᱟ ᱠᱩᱥᱚᱝᱥᱠᱟᱨ ᱥᱮ ᱵᱟᱹᱲᱤᱡ ᱨᱮᱱᱟᱜ ᱚᱨᱥᱚᱝ ᱦᱤᱡᱩᱜᱼᱟ ᱛᱤᱱᱨᱮ? ᱢᱤᱫᱴᱟᱝ ᱟᱞᱚ ᱡᱩᱞ ᱛᱟᱦᱮᱸ ᱞᱮᱱᱠᱷᱟᱱ ᱫᱚ ᱧᱩᱛ ᱫᱚ ᱟᱡ ᱛᱮᱜᱮ ᱫᱟᱹᱲᱟ, ᱟᱨ ᱟᱞᱚ ᱟᱹᱬᱤᱡ ᱞᱮᱱᱠᱷᱟᱱ ᱧᱩᱛ ᱫᱚ ᱡᱟᱞ ᱫᱚ ᱵᱟᱝ ᱦᱩᱭᱩᱜᱼᱟ, ᱟᱡ ᱛᱮᱜᱮ ᱦᱤᱡᱩᱜᱼᱟ᱾ ᱠᱟᱛᱷᱟ ᱦᱩᱭᱩᱜ ᱠᱟᱱᱟ, ᱟᱵᱚᱣᱟᱜ ᱥᱚᱢᱟᱡᱽ ᱨᱮ ᱡᱟᱦᱮᱨ ᱛᱷᱟᱱ ᱵᱮᱨᱮᱫ ᱠᱟᱛᱮ ᱡᱟᱦᱮᱨ ᱨᱮᱱᱟᱜ ᱥᱚᱴᱷᱤᱠ ᱠᱟᱹᱢᱤ ᱠᱚᱨᱟᱣ ᱦᱩᱭ ᱞᱮᱱᱠᱷᱟᱱ ᱜᱮ ᱥᱤᱢᱟᱹ ᱥᱟᱹᱲᱮ ᱵᱚᱫᱷᱟᱜ ᱟᱠᱚ᱾ ᱥᱤᱢᱟᱹ ᱥᱟᱹᱲᱮ ᱡᱚᱠᱷᱚᱱ ᱵᱚᱫᱷᱟᱣ ᱮᱱ ᱠᱷᱟᱱ ᱜᱮ ᱚᱸᱰᱮ ᱰᱟᱹᱱ ᱚᱨᱥᱚᱝ ᱵᱟᱝ ᱛᱟᱦᱮᱱᱟ᱾ ᱰᱟᱹᱱ ᱫᱚ ᱢᱤᱫᱴᱟᱝ ᱦᱚᱲ ᱟᱵᱚ ᱵᱚᱪᱷᱚᱨ ᱯᱚᱨ ᱵᱚᱪᱷᱚᱨ ᱟᱠᱚ ᱵᱟᱠᱚ ᱵᱷᱟᱸᱰᱟᱱᱚᱜ ᱠᱟᱱᱟ᱾ ᱟᱠᱚ ᱛᱟᱞᱟᱨᱮ ᱯᱮ ᱯᱤᱲᱦᱤ, ᱯᱤᱲᱦᱤ ᱵᱟᱝ ᱢᱩᱪᱟᱹᱫ ᱞᱮᱱᱠᱷᱟᱱ ᱵᱟᱠᱚ ᱵᱷᱟᱸᱰᱟᱱᱚᱜᱼᱟ᱾ ᱛᱟᱦᱚᱞᱮ ᱚᱱᱟᱨᱮ ᱩᱱᱠᱩ ᱱᱟᱲᱟ ᱯᱤᱲᱦᱤ ᱦᱤᱡᱩᱜ ᱠᱟᱱᱟ, ᱟᱵᱚ ᱫᱚ ᱵᱷᱤᱛᱟᱹᱨ ᱨᱮ ᱵᱚᱞᱚ ᱠᱚ ᱦᱩᱭᱩᱜᱼᱟ᱾ ᱵᱷᱤᱛᱤᱨ ᱨᱮ ᱵᱟᱭ ᱠᱚᱭᱮᱜᱼᱟ᱾ ᱵᱟᱵᱟ ᱫᱚ ᱡᱚᱢ ᱧᱩ ᱞᱟᱹᱜᱤᱫ ᱫᱚ ᱵᱟᱭ ᱦᱟᱨᱟ ᱟᱠᱟᱫ ᱵᱚᱱᱟ, ᱟᱭᱟᱜ ᱵᱷᱤᱛᱤᱨ ᱩᱢᱩᱞ ᱵᱟᱭ ᱞᱟᱹᱜᱤᱫ᱾ ᱠᱩᱰᱟᱹᱢ ᱥᱮᱫ ᱛᱟᱦᱮᱸ ᱞᱮᱱᱠᱷᱟᱱ ᱫᱚ ᱚᱱᱟ ᱢᱤᱫᱴᱟᱝ ᱚᱨᱥᱚᱝ ᱦᱤᱡᱩᱜᱼᱟ᱾ ᱛᱟᱦᱚᱞᱮ ᱟᱹᱛᱩ ᱨᱮ ᱡᱩᱫᱤ ᱡᱟᱦᱮᱨ ᱛᱷᱟᱱ ᱡᱮ ᱧᱩᱛᱩᱢᱟᱱ ᱡᱟᱦᱟᱸ ᱫᱷᱚᱨᱚᱢ ᱨᱮᱱᱟᱜ ᱟᱞᱚ ᱵᱚᱱ ᱡᱳᱨ ᱞᱮᱠᱷᱟᱱ ᱜᱮ ᱚᱱᱟ ᱵᱟᱹᱲᱤᱡ ᱚᱨᱥᱚᱝ ᱵᱚᱞᱮ ᱡᱟᱦᱟᱸ ᱰᱟᱹᱱ, ᱱᱚᱣᱟ ᱥᱟᱦᱟᱜᱼᱟ᱾ ᱟᱵᱚ ᱥᱤᱢᱟᱹ ᱥᱟᱹᱲᱤᱢ ᱵᱚᱱ ᱵᱚᱸᱜᱟ ᱞᱮᱠᱷᱟᱱ ᱜᱮ ᱰᱟᱹᱱ ᱠᱚ ᱢᱩᱪᱟᱹᱫᱚᱜᱼᱟ᱾ ᱛᱤᱱᱟᱹᱜ ᱡᱟᱭᱜᱟ ᱨᱮ ᱤᱧ ᱱᱤᱭᱟᱹ ᱡᱤᱵᱚᱱ ᱨᱮ ᱱᱮᱥ ᱱᱤᱭᱟᱹ 45ᱴᱤ ᱡᱟᱦᱮᱨᱤᱧ ᱵᱮᱨᱮᱫ ᱠᱟᱫᱟ᱾ ᱦᱩᱜᱽᱞᱤ ᱨᱮ, ᱵᱚᱨᱫᱷᱚᱢᱟᱱ ᱨᱮ, ᱵᱤᱨᱵᱷᱩᱢ ᱨᱮ, ᱱᱚᱣᱟ ᱢᱤᱫ ᱡᱟᱭᱜᱟ, ᱱᱚᱣᱟ ᱠᱚᱨᱮ ᱡᱟᱦᱟᱸ ᱨᱮ ᱡᱟᱦᱮᱨ ᱵᱟᱝ ᱛᱟᱦᱮᱸ ᱠᱟᱱᱟ, ᱚᱱᱟ ᱡᱟᱭᱜᱟ ᱨᱮ ᱰᱟᱹᱱ ᱨᱮᱱᱟᱜ ᱚᱨᱥᱚᱝ ᱱᱤᱛᱚᱜ ᱮᱠᱫᱚᱢ ᱯᱩᱨᱟᱹ ᱢᱩᱪᱟᱹᱫ ᱟᱠᱟᱱᱟ᱾ ᱮᱠᱫᱚᱢ ᱤᱧ ᱜᱮᱨᱮᱱᱴᱤ ᱠᱟᱛᱮ ᱧᱮᱞ ᱠᱟᱱᱟ, ᱢᱩᱪᱟᱹᱫ ᱟᱠᱟᱱᱟ᱾ ᱪᱮᱫ ᱢᱩᱪᱟᱹᱫ ᱟᱠᱟᱱᱟ? ᱚᱱᱮ ᱡᱮ ᱞᱮᱸᱜᱟ ᱛᱤ ᱛᱮ ᱥᱤᱢᱟᱹ ᱥᱟᱹᱲᱮ ᱨᱮ ᱱᱩᱭᱮ ᱵᱚᱸᱜᱟᱭᱮᱫ ᱫᱚ, ᱰᱟᱹᱱ ᱨᱮᱱᱟᱜ ᱚᱱᱟ ᱵᱤᱫᱽᱫᱟᱹ ᱫᱚ, ᱚᱱᱟ ᱯᱟᱹᱛᱭᱟᱹᱣ ᱫᱚ ᱚᱸᱰᱮ ᱜᱮ ᱢᱩᱪᱟᱹᱫᱚᱜ ᱠᱟᱱᱟ᱾ ᱛᱟᱦᱚᱞᱮ ᱟᱞᱚ, ᱫᱷᱚᱨᱚᱢ ᱨᱮᱱᱟᱜ ᱟᱞᱚ ᱡᱳᱨ ᱞᱮᱱᱠᱷᱟᱱ ᱫᱚ, ᱟᱵᱚᱨᱮᱱ ᱢᱤᱫᱴᱟᱝ ᱠᱟᱛᱷᱟ ᱠᱚ ᱞᱟᱹᱭᱟ ᱡᱮ ᱡᱟᱦᱮᱨ ᱨᱮ, ᱡᱟᱦᱮᱨ ᱞᱮᱱᱠᱷᱟᱱ ᱫᱚ ᱟᱹᱰᱤ ᱦᱚᱲ ᱠᱚ ᱢᱮᱱᱟ ᱡᱮ ᱰᱟᱹᱱ ᱠᱚ ᱪᱟᱱᱠᱮᱜᱼᱟ, ᱰᱟᱹᱱ ᱱᱚᱣᱟ ᱡᱚᱱᱚᱜ ᱛᱮ ᱵᱟᱸᱫᱮ ᱠᱟᱛᱮᱫ ᱠᱚ ᱫᱟᱬᱟᱱᱟ᱾ ᱥᱳᱥᱟᱞ ᱢᱤᱰᱤᱭᱟ ᱢᱤᱫᱴᱟᱝ ᱰᱷᱚᱯᱮᱨ ᱠᱤᱨᱛᱚᱱ ᱟᱲᱟᱜ ᱠᱟᱛᱮ ᱠᱚ ᱥᱳᱥᱟᱞ ᱱᱚᱝᱠᱟ ᱠᱚ ᱟᱲᱟᱜ ᱠᱚ, ᱵᱮᱥᱤ ᱵᱷᱤᱭᱩᱣᱟᱨ ᱠᱚ ᱦᱟᱛᱟᱣ ᱟᱠᱟᱫ ᱠᱚᱣᱟ, ᱢᱤᱫᱴᱟᱝ ᱠᱷᱩᱵ ᱵᱟᱡᱮ ᱠᱟᱛᱷᱟ ᱠᱚ ᱞᱟᱹᱭ ᱠᱟᱫᱟ᱾ ᱱᱚᱣᱟ ᱫᱚ ᱮᱵᱚᱝ ᱱᱚᱣᱟ ᱥᱟᱢᱟᱡᱤᱠ ᱚᱯᱚᱨᱟᱫᱷ ᱠᱟᱱᱟ, ᱱᱚᱣᱟ ᱫᱚ ᱢᱤᱫᱴᱟᱝ ᱠᱨᱟᱭᱤᱢ ᱠᱟᱱᱟ, ᱥᱟᱭᱵᱟᱨ ᱠᱨᱟᱭᱤᱢ ᱠᱟᱱᱟ, ᱩᱫᱩᱜ ᱩᱪᱤᱛ ᱜᱮ ᱵᱟᱝ ᱠᱟᱱᱟ᱾ ᱢᱤᱫᱴᱟᱝ ᱦᱚᱲ ᱚᱱᱠᱟ ᱠᱟᱛᱮ ᱵᱟᱸᱫᱮ ᱠᱟᱛᱮ ᱩᱫᱩᱜ ᱮᱫᱟ ᱠᱚ, ᱠᱟᱛᱷᱟ ᱦᱩᱭᱩᱜ ᱠᱟᱱᱟ ᱩᱱᱤ ᱞᱟᱹᱭᱟᱠᱚ ᱱᱚᱝᱠᱟ ᱵᱟᱸᱫᱮᱜ ᱟᱠᱚ᱾ ᱠᱟᱛᱷᱟ ᱦᱩᱭᱩᱜ ᱠᱟᱱᱟ ᱚᱲᱟᱜ ᱨᱮ ᱡᱩᱫᱤ ᱭᱩ ᱵᱟᱭ ᱛᱟᱦᱮᱱᱟ, ᱚᱲᱟᱜ ᱨᱮ ᱚᱲᱟᱜ ᱮᱨᱟ, ᱩᱱᱤ ᱫᱚ ᱵᱟᱵᱟᱭᱤᱡ ᱮᱨᱟ ᱠᱟᱱᱟᱭ, ᱡᱟᱦᱮᱨ ᱨᱮ ᱡᱟᱦᱮᱨ ᱮᱨᱟ, ᱱᱩᱭ ᱫᱚ ᱡᱟᱦᱮᱨ ᱨᱮᱱ ᱢᱟᱬᱛᱮ ᱠᱟᱱᱟᱭ᱾ ᱛᱟ ᱚᱲᱟᱜ ᱨᱮ ᱡᱩᱫᱤ ᱭᱩ ᱵᱟᱭ ᱛᱟᱦᱮᱱᱟ, ᱡᱟᱦᱮᱨ ᱮᱨᱟ ᱯᱨᱚᱛᱤᱥᱴᱷᱟ ᱵᱟᱭ ᱛᱟᱦᱮᱱᱟ, ᱛᱟᱦᱚᱞᱮ ᱚᱠᱚᱭ ᱪᱮᱫ ᱦᱩᱭᱩᱜᱼᱟ ᱚᱲᱟᱜ ᱨᱮ? ᱚᱲᱟᱜ ᱨᱮ ᱭᱩᱣᱟᱜ ᱵᱤᱪᱷᱱᱟᱹ ᱨᱮ ᱚᱠᱚᱭ ᱠᱚ ᱜᱤᱛᱤᱡᱼᱟ? ᱵᱤᱧ ᱠᱤᱫᱤᱧ ᱠᱚ ᱜᱤᱛᱤᱡᱼᱟ᱾ ᱭᱩᱣᱟᱜ ᱚᱲᱟᱜ ᱨᱮ ᱯᱩᱥᱤ ᱵᱚᱞᱚᱱᱟ, ᱡᱚᱛᱚ ᱠᱚ ᱵᱚᱞᱚᱱᱟ, ᱪᱩᱴᱤᱭᱟᱹ ᱜᱩᱰᱩ ᱠᱚ ᱟᱥᱨᱚᱭᱟ, ᱨᱩᱭᱟᱜ ᱜᱮᱸᱫᱟᱜ ᱨᱮ ᱛᱟᱦᱮᱱᱟᱠᱚ ᱛᱚ᱾ ᱟᱵᱟᱨ ᱭᱩ ᱡᱩᱫᱤ ᱵᱟᱭ ᱛᱟᱦᱮᱸ ᱞᱮᱱᱠᱷᱟᱱ ᱱᱚᱣᱟ ᱚᱲᱟᱜ ᱨᱮᱱ ᱫᱚ ᱠᱩᱲᱤ ᱜᱤᱫᱽᱨᱟᱹ ᱦᱚᱸ ᱰᱚᱢ ᱦᱤᱰᱤᱜ ᱠᱟᱱᱟ, ᱠᱚᱲᱟ ᱜᱤᱫᱽᱨᱟᱹ ᱦᱟᱹᱱᱤ ᱱᱟᱹᱭ ᱟᱹᱜᱩᱭᱮ ᱠᱟᱱᱟ, ᱠᱳᱱᱳ ᱴᱷᱤᱠ ᱵᱟᱝ ᱫᱚ ᱵᱟᱝ, ᱵᱟᱵᱟ ᱢᱟ ᱵᱟᱦᱨᱮ ᱵᱟᱦᱨᱮ ᱠᱟᱹᱢᱤ ᱪᱟᱞᱟᱜ ᱠᱟᱱ᱾ ᱛᱚ ᱚᱱᱟ ᱞᱮᱠᱟᱛᱮ ᱟᱵᱚ ᱡᱟᱦᱮᱨ ᱛᱷᱟᱱ ᱨᱮᱦᱚᱸ ᱡᱩᱫᱤ ᱡᱟᱦᱮᱨ ᱮᱨᱟ ᱯᱨᱚᱛᱤᱥᱴᱷᱟ ᱵᱟᱭ ᱛᱟᱦᱮᱸ ᱞᱮᱱᱟ, ᱧᱩᱛᱩᱢ ᱞᱮᱠᱟ ᱵᱚᱱ ᱡᱟᱦᱮᱨ ᱮᱱᱟ᱾ ᱡᱟᱦᱮᱨ ᱛᱷᱟᱱ ᱨᱮ ᱢᱟᱨᱟᱝ ᱵᱩᱨᱩ ᱵᱚᱱ ᱢᱟᱲᱟᱝ ᱠᱮᱫᱮᱭᱟ, ᱡᱟᱦᱮᱨ ᱮᱨᱟ ᱵᱟᱭ ᱢᱟᱲᱟᱝ ᱞᱮᱱᱟ, ᱛᱟᱦᱚᱞᱮ ᱩᱱᱤ ᱫᱚ ᱢᱟᱨᱟᱝ ᱡᱟᱦᱮᱨ ᱮᱨᱟ ᱫᱚ ᱵᱟᱭ ᱯᱨᱚᱛᱤᱥᱴᱷᱟ ᱞᱮᱱᱟ᱾ ᱟᱭᱳ ᱫᱚ ᱠᱷᱩᱵ ᱱᱮᱢᱟᱪᱟᱨ ᱠᱟᱛᱮ ᱯᱨᱚᱛᱤᱥᱴᱷᱟ ᱦᱩᱭᱩᱜ ᱛᱮ ᱱᱩᱭ ᱪᱷᱩᱸᱛ ᱵᱩᱠᱩᱛ ᱵᱟᱭ ᱥᱟᱦᱟᱣ ᱛᱮ ᱟᱹᱛᱩ ᱨᱮᱱᱟᱜ ᱢᱩᱪᱟᱹᱫ ᱨᱮ, ᱠᱩᱞᱦᱤ ᱢᱩᱪᱟᱹᱫ ᱨᱮ ᱡᱟᱦᱮᱨ ᱛᱷᱟᱱ ᱮᱢᱟᱭ ᱦᱩᱭᱩᱜᱼᱟ᱾ ᱱᱚᱣᱟ ᱡᱟᱦᱮᱨ ᱛᱷᱟᱱ ᱨᱮ ᱡᱟᱦᱟᱸ ᱢᱟᱱᱛᱮ ᱦᱚᱲ ᱵᱟᱠᱚ ᱵᱚᱞᱚᱱᱟ᱾ ᱡᱚᱠᱷᱚᱱ ᱠᱚ ᱥᱮᱨᱢᱟ ᱨᱮ ᱢᱤᱫ ᱫᱷᱟᱣ ᱦᱚᱲ ᱠᱚ ᱩᱢᱩᱜᱼᱟ, ᱮᱠᱮᱱ ᱟᱵᱚ ᱦᱚᱲ ᱮᱠᱞᱟ ᱵᱟᱠᱚ, ᱵᱚᱸᱜᱟ ᱵᱩᱨᱩ ᱦᱚᱸᱠᱚ ᱩᱢᱩᱜᱼᱟ᱾ ᱵᱚᱸᱜᱟ ᱵᱩᱨᱩ ᱠᱚ ᱩᱢᱩᱜᱼᱟ ᱪᱮᱫᱟᱜ? ᱱᱩᱠᱩ ᱦᱚᱸ ᱴᱷᱟᱹᱠᱩᱨᱟᱜ ᱠᱚ ᱥᱮᱵᱟᱭᱟ᱾ ᱡᱮ ᱩᱢ ᱟᱞᱟᱝ ᱦᱳ ᱱᱟᱹᱡᱤᱧ, ᱱᱟᱲᱠᱟᱱ ᱟᱞᱟᱝ ᱦᱳ ᱱᱟᱹᱡᱤᱧ, ᱟᱹᱜᱩᱭᱟᱞᱟᱝ ᱦᱳ ᱱᱟᱹᱡᱤᱧ, ᱚᱛᱮ ᱜᱚᱲ ᱦᱟᱥᱟ᱾ ᱪᱮᱛᱮ ᱛᱮᱫᱚ ᱦᱳ ᱱᱟᱹᱡᱤᱧ ᱩᱢ ᱟᱞᱟᱝ, ᱦᱳ ᱱᱟᱹᱡᱤᱧ, ᱪᱮᱛᱮ ᱛᱮᱫᱚ ᱦᱳ ᱱᱟᱹᱡᱤᱧ ᱱᱟᱲᱠᱟ ᱦᱚᱥᱚᱨ ᱟᱞᱟᱝ, ᱛᱚᱣᱟ ᱛᱮᱫᱚ ᱦᱳ ᱱᱟᱹᱡᱤᱧ, ᱫᱟᱦᱮ ᱛᱮᱫᱚ, ᱚᱱᱟ ᱥᱮᱨᱮᱧ ᱢᱮᱱᱟᱜᱼᱟ᱾ ᱛᱟᱦᱚᱞᱮ ᱵᱚᱸᱜᱟ ᱦᱚᱸᱠᱚ ᱩᱢᱩᱜᱼᱟ᱾ ᱛᱟᱦᱚᱞᱮ ᱟᱵᱚ ᱱᱚᱜᱼᱚᱭ ᱡᱮ ᱱᱩᱠᱩ ᱵᱚᱸᱜᱟ ᱠᱚ ᱡᱟᱦᱟᱸᱭ ᱠᱚ ᱯᱨᱚᱛᱤᱥᱴᱷᱟ ᱦᱩᱭᱩᱜ ᱫᱚ, ᱚᱱᱟ ᱫᱚ ᱱᱮᱢᱟᱪᱟᱨ ᱠᱟᱛᱮ ᱡᱟᱦᱮᱨ ᱮᱨᱟ ᱯᱨᱚᱛᱤᱥᱴᱷᱟ ᱦᱩᱭᱩᱜᱼᱟ, ᱩᱢ ᱦᱩᱭᱩᱜᱼᱟ᱾ ᱡᱚᱛᱚ ᱦᱟᱺᱰᱤ ᱯᱟᱹᱣᱨᱟᱹ ᱧᱩ ᱠᱟᱛᱮ ᱡᱟᱦᱮᱨ ᱛᱷᱟᱱᱮᱢ ᱥᱮᱱ ᱮᱱᱟ, ᱠᱟᱹᱴᱤᱡ ᱜᱤᱫᱽᱨᱟᱹ ᱛᱮ, ᱰᱟᱺᱜᱩᱣᱟᱹ ᱜᱤᱫᱽᱨᱟᱹ ᱛᱮ, ᱪᱟᱹᱴᱤ ᱨᱮᱱ ᱜᱤᱫᱽᱨᱟᱹ ᱛᱮ ᱡᱟᱦᱮᱨ ᱥᱟᱹᱲᱤᱢ ᱫᱟᱵ ᱨᱮᱱᱟᱜ ᱠᱟᱛᱷᱟ, ᱡᱩᱫᱤ ᱧᱩ ᱵᱩᱞ ᱠᱟᱛᱮ ᱟᱵᱚ ᱜᱚᱴᱟ ᱦᱚᱲᱮᱢ, ᱟᱵᱚ ᱱᱤᱠᱟᱹᱱ ᱦᱚᱲ ᱜᱮ ᱠᱚᱢ ᱫᱟᱵ ᱠᱮᱫᱟ, ᱛᱟᱦᱚᱞᱮ ᱚᱱᱟ ᱚᱸᱡᱽᱨᱟ ᱨᱮ ᱡᱟᱦᱮᱨ ᱮᱨᱟᱭ ᱛᱟᱦᱮᱱᱟ? ᱵᱟᱭ ᱛᱟᱦᱮᱱᱟ, ᱱᱮᱢᱟᱪᱟᱨ ᱟᱹᱜᱩ ᱦᱩᱭᱩᱜᱼᱟ᱾ ᱛᱟᱦᱚᱞᱮ ᱟᱵᱚ ᱱᱚᱣᱟ ᱦᱩᱭᱩᱜᱼᱟ, ᱟᱵᱚ ᱡᱚᱠᱷᱚᱱ ᱢᱟᱱᱮ ᱤᱭᱟᱹ ᱨᱮ ᱱᱩᱠᱤᱱ ᱡᱟᱦᱮᱨ ᱮᱨᱟ ᱢᱟᱨᱟᱝ ᱵᱩᱨᱩ ᱱᱩᱠᱤᱱ ᱱᱚᱣᱟ ᱤᱭᱟᱹ ᱠᱤᱱ ᱥᱟᱨᱡᱚᱢ ᱢᱟᱛᱠᱚᱢ ᱵᱟᱦᱟ ᱠᱤᱱ ᱥᱮᱵᱟᱣᱟᱜ ᱠᱟᱱᱟ᱾ ᱪᱮᱫ ᱠᱤᱱ ᱞᱟᱹᱭᱫᱟ? ᱡᱮ ᱵᱩᱨᱩ ᱢᱟ ᱪᱚᱴ ᱨᱮ ᱥᱟᱨᱡᱚᱢ ᱵᱟᱦᱟ, ᱦᱟᱨᱟ ᱢᱟ ᱞᱟᱛᱟᱨ ᱨᱮ ᱢᱟᱛᱠᱚᱢ ᱜᱮᱞᱮ᱾ ᱠᱚᱭ ᱟᱞᱟᱝ ᱦᱚᱸ ᱟᱹᱡᱤᱧ ᱠᱚ, ᱩᱱᱤ ᱢᱟᱨᱟᱝ ᱵᱩᱨᱩᱭ ᱞᱟᱹᱭᱫᱟ, ᱟᱹᱡᱤᱛ ᱛᱮᱫ ᱢᱮᱛᱟᱭ, ᱠᱚᱭ ᱟᱞᱟᱝ, ᱟᱹᱠᱤᱱ ᱠᱚᱭ ᱫᱟᱠᱤᱱ, ᱚᱠᱟ ᱨᱮᱠᱤᱱ ᱠᱚᱭ ᱫᱟ? ᱛᱟᱨ ᱢᱟᱱᱮ ᱟᱹᱠᱤᱱᱟᱜ ᱫᱚ ᱵᱟᱝ ᱠᱟᱱᱟ, ᱴᱷᱟᱹᱠᱩᱨ ᱴᱷᱟᱹᱠᱨᱟᱹᱱ ᱴᱷᱮᱱ ᱠᱤᱱ ᱠᱚᱭ ᱫᱟ, ᱠᱚᱭ ᱟᱞᱟᱝ ᱦᱳ ᱟᱹᱡᱤᱧ, ᱠᱚᱭ ᱟᱞᱟᱝ ᱦᱳ, ᱠᱚᱭ ᱟᱞᱟᱝ ᱦᱳ ᱱᱟᱹᱡᱤ ᱢᱟᱛᱠᱚᱢ ᱥᱟᱨᱡᱚᱢ ᱵᱟᱦᱟ᱾ ᱢᱟᱨᱥᱮ ᱟᱞᱟᱝ ᱦᱳ ᱱᱟᱹᱡᱤᱧ, ᱢᱟᱨᱥᱮ ᱟᱞᱟᱝ ᱦᱳ, ᱢᱟᱨᱥᱮ ᱟᱞᱟᱝ ᱦᱳ ᱱᱟᱹᱡᱤ ᱢᱟᱛᱠᱚᱢ ᱜᱮᱞᱮ᱾ ᱵᱟᱦᱟᱭ ᱟᱞᱟᱝ ᱦᱳ ᱱᱟᱹᱡᱤᱧ, ᱵᱟᱦᱟᱭ ᱟᱞᱟᱝ ᱦᱳ, ᱵᱟᱦᱟᱭ ᱟᱞᱟᱝ ᱦᱳ ᱟᱹᱡᱤ ᱥᱟᱨᱡᱚᱢ ᱵᱟᱦᱟ᱾ ᱫᱟᱞᱮ ᱟᱞᱟᱝ ᱦᱳ ᱱᱟᱹᱡᱤᱧ, ᱫᱟᱞᱮ ᱟᱞᱟᱝ ᱦᱳ, ᱫᱟᱞᱮ ᱟᱞᱟᱝ ᱦᱳ ᱱᱟᱹᱡᱤ ᱢᱟᱛᱠᱚᱢ ᱜᱮᱞᱮ᱾ ᱱᱚᱜᱼᱚᱭ ᱛᱟᱵᱚᱱ ᱫᱚ ᱵᱟᱦᱟ ᱨᱮᱱᱟᱜ ᱢᱤᱛᱷᱳᱞᱚᱡᱤ᱾ ᱛᱟᱦᱚᱞᱮ ᱱᱩᱠᱤᱱ ᱥᱟᱨᱡᱚᱢ ᱵᱟᱦᱟ ᱢᱟᱛᱠᱚᱢ ᱞᱮ ᱠᱚᱭ ᱠᱟᱱᱟ ᱠᱤᱱ ᱱᱟᱭᱠᱮ ᱴᱷᱮᱱ, ᱢᱟᱱᱮ ᱴᱷᱟᱹᱠᱩᱨ ᱴᱷᱮᱱ ᱠᱤᱱ ᱠᱚᱭ ᱠᱟᱱᱟ, ᱫᱮᱱ ᱤᱢᱟᱹᱧ ᱢᱮ, ᱩᱱᱠᱤᱱ ᱠᱤᱱ ᱵᱟᱦᱟᱜᱼᱟ᱾ ᱴᱷᱤᱠ ᱟᱪᱷᱮ? ᱛᱟᱦᱚᱞᱮ ᱱᱚᱣᱟ ᱢᱮᱱᱟᱜᱼᱟ, ᱱᱩᱭ ᱡᱟᱦᱟᱸ ᱥᱮᱨᱮᱧ ᱫᱟ, ᱥᱟᱨᱡᱚᱢ ᱢᱟᱛᱠᱚᱢ ᱢᱟᱛᱠᱚᱢ ᱯᱩᱥᱤ ᱠᱟᱴᱟᱭᱮᱱ, ᱥᱟᱨᱡᱚᱢ ᱥᱟᱨᱡᱚᱢ ᱞᱟᱣᱟ ᱞᱟᱹᱛᱤᱭᱮᱱ, ᱚᱠᱚᱭ ᱛᱟᱹᱞᱤᱧ ᱞᱤᱧ ᱵᱟᱦᱟᱭᱟ, ᱚᱠᱚᱭ ᱛᱟᱹᱞᱤᱧ ᱞᱤᱧ ᱫᱟᱞᱮ ᱜᱚᱥᱮᱭᱟ? ᱡᱟᱦᱮᱨ ᱮᱨᱟᱭ ᱢᱮᱱᱫᱟ, ᱪᱷᱮᱱᱟᱭᱟ ᱦᱮᱱᱟᱭᱟ ᱪᱷᱤᱛᱟᱹ ᱢᱮᱱᱟᱭᱟ, ᱪᱷᱤᱛᱟᱹ ᱛᱟᱹᱞᱤᱧ ᱞᱤᱧ ᱵᱟᱦᱟᱭᱟ, ᱠᱟᱹᱯᱩ ᱛᱟᱹᱞᱤᱧ ᱞᱤᱧ ᱫᱟᱞᱮ ᱜᱚᱥᱮᱭᱟ᱾ ᱛᱟᱦᱚᱞᱮ ᱚᱱᱟ ᱡᱟᱦᱟᱸ ᱥᱟᱨᱡᱚᱢ ᱢᱟᱛᱠᱚᱢ ᱵᱟᱦᱟ ᱡᱟᱦᱮᱨ ᱮᱨᱟᱭ ᱵᱟᱦᱟᱭᱮᱫᱟ, ᱠᱚᱭᱫᱟ, ᱩᱱᱟᱹᱜ ᱪᱮᱛᱟᱱ ᱨᱮᱱ ᱠᱟᱱᱟᱭ᱾ ᱱᱩᱠᱤᱱ ᱟᱨᱦᱚᱸ ᱠᱤᱱ ᱚᱱᱮ ᱚᱱᱟ ᱠᱚ ᱥᱟᱵᱮᱭ ᱫᱟᱠᱚ ᱡᱮ ᱯᱩᱠᱩᱨᱤ ᱯᱮᱸᱰᱮ ᱨᱮ ᱢᱮᱨᱚᱢ ᱫᱚ ᱵᱟᱦᱟ ᱫᱚᱭ ᱡᱚᱡᱚᱢ ᱠᱟᱱ, ᱫᱳᱥᱮ ᱡᱟ ᱵᱟᱹᱵᱩ, ᱢᱮᱨᱚᱢ ᱫᱚ ᱞᱟᱜᱟᱭᱮᱢ, ᱫᱩᱥᱮᱨ ᱵᱟᱹᱵᱩ, ᱢᱮᱨᱚᱢ ᱫᱚ ᱦᱮᱲᱜᱚ ᱢᱮᱛᱟᱭ ᱢᱮ᱾ ᱟᱫᱚ ᱵᱟᱹᱵᱩ ᱥᱮᱱ ᱠᱟᱛᱮ ᱩᱱᱤ ᱵᱟᱭ ᱪᱟᱞᱟᱜ ᱠᱟᱱ ᱠᱷᱟᱱ ᱵᱟᱹᱵᱩ ᱢᱟ ᱵᱚᱠᱚᱛ ᱛᱮᱫ ᱠᱟᱱᱟᱭ᱾ ᱱᱩᱭ ᱢᱮᱱᱛᱮ ᱡᱮ, "ᱦᱮᱲᱜᱚ, ᱦᱮᱲᱜᱚ ᱢᱮᱨᱚᱢ, ᱠᱟᱛᱷᱟ ᱟᱸᱡᱚᱢ ᱢᱮ, ᱢᱮᱫ ᱢᱮᱞᱟᱝ ᱦᱚᱴᱚᱨ ᱛᱟᱢ, ᱞᱩᱛᱩᱨ ᱢᱮᱞᱟᱝ ᱦᱩᱲᱩᱝ ᱛᱟᱢ, ᱫᱮᱨᱮᱧ ᱢᱮᱞᱟᱝ ᱫᱟᱞ ᱯᱷᱟᱹᱱᱴᱤᱞ ᱛᱟᱢ᱾" ᱩᱱᱤ ᱞᱟᱹᱭ, ᱛᱟᱨ ᱢᱟᱱᱮ ᱯᱩᱠᱷᱨᱤ ᱯᱮᱸᱰᱮ ᱢᱟᱹᱱᱢᱤᱭᱟᱜ ᱦᱚᱲᱢᱚ ᱜᱮ ᱛᱚᱲᱮᱜᱚᱲ ᱯᱩᱠᱷᱨᱤ ᱠᱟᱱᱟ᱾ ᱱᱚᱰᱮ ᱜᱮ ᱛᱚᱣᱟ ᱵᱟᱦᱟ ᱥᱟᱲ ᱟᱠᱟᱱᱟ, ᱟᱴᱟᱞ ᱵᱟᱦᱟ ᱥᱟᱲ ᱟᱠᱟᱱᱟ, ᱢᱟᱱᱮ ᱡᱤᱣᱤ ᱥᱟᱲ ᱟᱠᱟᱱᱟ᱾ ᱱᱚᱣᱟ ᱡᱤᱣᱤ ᱚᱠᱟᱨᱮ ᱢᱮᱱᱟᱜᱼᱟ? ᱱᱚᱣᱟ ᱥᱟᱲ ᱟᱠᱟᱱᱟ ᱢᱚᱞᱚᱝ ᱨᱮ, ᱟᱨ ᱱᱚᱣᱟ ᱨᱮ ᱨᱮᱦᱮᱫ ᱢᱮᱱᱟᱜᱼᱟ ᱠᱚᱲᱟᱢ ᱨᱮ᱾ ᱱᱚᱣᱟ ᱦᱩᱭᱩᱜ ᱠᱟᱱᱟ ᱢᱟᱹᱡᱷᱤ ᱛᱷᱟᱱ, ᱱᱚᱣᱟ ᱦᱩᱭᱩᱜ ᱠᱟᱱᱟ ᱡᱟᱦᱮᱨ ᱛᱷᱟᱱ᱾ ᱡᱩᱫᱤ ᱟᱫᱚ ᱱᱤᱛᱚᱜ ᱦᱚᱲ ᱵᱚᱱ ᱞᱟᱹᱭᱟ, ᱚᱱᱟ ᱠᱤ ᱢᱟᱹᱡᱷᱤ ᱛᱷᱟᱱ ᱡᱟᱦᱮᱨ ᱛᱷᱟᱱ ᱦᱩᱭᱩᱜᱼᱟ? ᱟᱯᱟᱞᱮᱫ ᱠᱟᱛᱷᱟ ᱠᱟᱱᱟ, ᱡᱤᱣᱤ ᱨᱮᱱᱟᱜ ᱠᱟᱛᱷᱟ ᱵᱩᱡᱽ ᱦᱩᱭᱩᱜᱼᱟ ᱛᱚ᱾ ᱱᱚᱣᱟ ᱦᱟᱭ ᱢᱮᱛᱷᱳᱞᱚᱡᱤ ᱨᱮᱱᱟᱜ ᱠᱟᱛᱷᱟ ᱠᱟᱱᱟ᱾ ᱛᱟᱦᱚᱞᱮ ᱩᱱᱤ ᱢᱮᱛᱟᱭ ᱠᱟᱱᱟ ᱡᱮ, "ᱵᱟᱹᱵᱩ, ᱩᱱᱠᱤᱱ ᱚᱱᱟ ᱡᱟᱦᱟᱸ ᱠᱚ, ᱱᱩᱠᱤᱱ ᱨᱟᱠᱷᱟ ᱫᱚᱦᱚ ᱠᱟᱫᱟ ᱠᱤᱱ, ᱚᱠᱚᱭᱟᱜ ᱠᱟᱱᱟ ᱛᱚᱲᱮ ᱯᱩᱠᱷᱨᱤ, ᱚᱠᱚᱭᱟᱜ ᱠᱟᱱᱟ? ᱴᱷᱟᱹᱠᱩᱨ ᱛᱮᱭᱟᱨᱟᱜ ᱠᱟᱱᱟ᱾ ᱱᱚᱰᱮ ᱪᱮᱫ ᱥᱟᱰᱮ ᱠᱟᱱᱟ? ᱡᱤᱣᱤ ᱵᱟᱦᱟ ᱥᱟᱰᱮ ᱠᱟᱱᱟ᱾ ᱛᱟᱦᱚᱞᱮ ᱨᱳᱜᱽ, ᱢᱮᱨᱚᱢ ᱨᱩᱯᱤ ᱨᱳᱜᱽ ᱮ ᱤᱭᱟᱹᱭᱮᱫ ᱠᱷᱟᱱ ᱢᱟᱨᱟᱝ ᱵᱩᱨᱩ ᱡᱟᱦᱮᱨ ᱮᱨᱟ ᱠᱤᱱ ᱱᱚᱣᱟ ᱠᱤᱱ ᱨᱟᱠᱷᱟᱜ ᱠᱟᱱᱟ, ᱥᱤᱧ ᱧᱤᱫᱟᱹ ᱠᱤᱱ ᱡᱟᱦᱟᱨᱟᱜ ᱠᱟᱱᱟ᱾ ᱚᱱᱮ ᱚᱱᱟ ᱟᱵᱚ ᱵᱚᱸᱜᱟ ᱦᱩᱢᱴᱤ ᱥᱮᱨᱮᱧ ᱨᱮ, ᱵᱚᱸᱜᱟ ᱰᱟᱦᱟᱨ ᱨᱮ ᱱᱚᱣᱟ ᱥᱮᱨᱮᱧ ᱢᱮᱱᱟᱜᱼᱟ᱾ ᱛᱟᱦᱚᱞᱮ ᱚᱱᱟ ᱞᱮᱠᱟᱛᱮ ᱟᱵᱚ ᱡᱟᱦᱮᱨ ᱛᱷᱟᱱ ᱨᱮ ᱡᱩᱫᱤ ᱱᱚᱝᱠᱟ ᱥᱮᱵᱟ ᱫᱮᱵᱟ ᱠᱟᱛᱮ ᱴᱷᱤᱠ ᱢᱟ ᱵᱚᱱ ᱫᱚᱦᱚ ᱞᱮᱫᱟ, ᱛᱟᱦᱚᱞᱮ ᱚᱱᱟ ᱵᱟᱹᱲᱤᱡ ᱚᱨᱥᱚᱝ ᱧᱩᱛ ᱫᱚ ᱟᱡ ᱛᱮᱜᱮ ᱦᱤᱡᱩᱜᱼᱟ᱾ ᱟᱞᱚ ᱡᱳᱨ ᱞᱮᱠᱷᱟᱱ ᱧᱩᱛ ᱫᱚᱭ ᱫᱟᱹᱲᱟ᱾ ᱦᱳᱭ, ᱟᱫᱚ ᱡᱟᱭᱦᱳᱠ, ᱛᱟᱦᱚᱞᱮ ᱱᱚᱣᱟ ᱵᱟᱲᱟᱭᱚᱜ ᱠᱟᱱᱟ ᱡᱮ ᱡᱟᱦᱟᱸ ᱰᱟᱹᱱ ᱧᱩᱛᱩᱢ ᱛᱮ ᱡᱟᱦᱟᱸ ᱛᱤᱱᱟᱹᱜ ᱠᱟᱛᱷᱟ ᱠᱚ ᱥᱚᱫᱚᱨ ᱟᱠᱟᱱᱟ, ᱡᱮ ᱵᱟᱝᱢᱟ ᱠᱚ ᱢᱮᱱᱟ ᱡᱮ ᱰᱟᱹᱱ ᱫᱚ ᱵᱟᱝᱢᱟ ᱦᱮᱸᱥᱟᱜ ᱫᱟᱨᱮ ᱨᱮ ᱫᱮᱡ ᱠᱟᱛᱮ, ᱩᱰᱟᱹᱣ ᱠᱟᱛᱮ ᱠᱚ ᱪᱟᱞᱟᱜᱼᱟ, ᱵᱟᱝᱢᱟ ᱱᱩᱠᱩ ᱫᱚ ᱡᱤᱣᱤ ᱠᱚ ᱡᱚᱢᱟ, ᱤᱧ ᱵᱚᱨᱚ ᱠᱚᱠᱚ ᱡᱚᱢᱟ, ᱱᱚᱣᱟ ᱠᱚᱫᱚ ᱵᱮᱠᱟᱨ ᱠᱟᱛᱷᱟ ᱠᱟᱱᱟ᱾ ᱱᱚᱝᱠᱟ ᱠᱟᱛᱮ ᱱᱚᱝᱠᱟ ᱱᱟᱦᱟᱪᱟᱨ ᱛᱤᱨᱞᱟᱹ ᱪᱮᱛᱟᱱ ᱨᱮ ᱟᱞᱚᱵᱚᱱ ᱠᱟᱹᱢᱤ ᱢᱟ, ᱱᱚᱣᱟ ᱜᱮᱛᱚ? ᱦᱮᱸ, ᱵᱟᱠᱷᱟᱱ ᱫᱚ ᱟᱵᱚ ᱱᱩᱠᱩ ᱚᱡᱷᱟ ᱡᱟᱦᱟᱸ ᱢᱮᱱᱟᱜ ᱠᱚᱫᱚ, ᱡᱟᱱ ᱢᱮᱱᱟᱜ ᱠᱚᱫᱚ, ᱱᱩᱠᱩ ᱵᱚᱱ ᱞᱟᱜᱟ ᱛᱟᱵ ᱠᱚᱣᱟ ᱫᱤᱥᱚᱢ ᱠᱷᱚᱱᱟᱜ᱾ ᱱᱩᱠᱩ ᱪᱮᱫ ᱦᱚᱸ ᱵᱤᱫᱷᱟᱱ ᱠᱚᱨᱟᱣ ᱫᱟᱲᱮᱭᱟᱠᱟᱫᱟ ᱠᱚ? ᱚᱱᱮ ᱡᱤᱣᱤ ᱠᱚ ᱟᱹᱜᱩ ᱫᱟᱲᱮᱭᱟᱫᱟ? ᱡᱩᱫᱤ ᱰᱤᱴᱮᱠᱴ ᱠᱮᱫᱟᱭ ᱱᱚᱣᱟ, ᱡᱮ ᱩᱱᱠᱩ ᱠᱚ ᱚᱴᱟᱝ ᱠᱮᱫᱟ ᱠᱚ ᱡᱤᱣᱤ, ᱱᱚᱣᱟᱭ ᱫᱟᱹᱲ ᱫᱟ, ᱛᱟᱦᱚᱞᱮ ᱚᱱᱟ ᱡᱤᱣᱤ ᱟᱢ ᱟᱹᱜᱩᱭ ᱢᱮ, ᱟᱹᱜᱩ ᱫᱟᱲᱮᱭᱟᱜ ᱟᱢ? ᱵᱟᱠᱚ ᱫᱟᱲᱮᱭᱟᱜᱼᱟ᱾ ᱠᱟᱡᱮ ᱟᱵᱚ ᱦᱚᱲ ᱥᱚᱢᱟᱡᱽ ᱨᱮ ᱦᱚᱲ ᱫᱚ ᱰᱟᱹᱱ ᱫᱚ ᱟᱛᱳ ᱛᱟᱞᱟᱨᱮ ᱡᱟᱦᱟᱸᱭ ᱢᱚᱬᱮ ᱦᱚᱲ ᱛᱮᱠᱚ ᱴᱷᱤᱠᱟ, ᱱᱩᱭ ᱵᱚᱱ ᱰᱟᱹᱱᱮᱭᱟ, ᱱᱩᱠᱩ ᱵᱟᱠᱚ ᱴᱷᱤᱠ ᱤᱫᱤ ᱞᱮᱠᱷᱟᱱ ᱵᱟᱠᱚ ᱰᱟᱹᱱ ᱫᱟᱲᱮᱭᱟᱠᱚ᱾ ᱚᱡᱷᱟ ᱦᱚᱸ ᱩᱱᱤ ᱧᱤᱫᱟᱹ ᱵᱟᱭ ᱛᱟᱦᱮᱱ ᱠᱷᱟᱱ ᱵᱟᱭ ᱡᱟᱱ ᱫᱟᱲᱮᱭᱟᱭᱟ᱾ ᱠᱟᱡᱮ ᱚᱱᱟ ᱫᱚ ᱢᱤᱫᱴᱟᱝ ᱛᱚᱨᱚᱯ ᱥᱮᱱ ᱨᱮᱱᱟᱜ ᱠᱟᱨᱵᱟᱨ ᱪᱟᱞᱟᱜ ᱠᱟᱱᱟ᱾ ᱱᱚᱣᱟ ᱫᱚ ᱱᱤᱛᱚᱜ ᱫᱚ ᱥᱚᱢᱟᱡᱽ ᱨᱮᱱᱟᱜ ᱢᱟᱨᱟᱝ ᱚᱵᱷᱤᱥᱟᱯ ᱠᱟᱱᱟ᱾ ᱱᱚᱣᱟ ᱟᱵᱚ ᱫᱚᱵᱚᱱ ᱵᱚᱱᱫᱚᱭᱟ᱾ ᱱᱚᱣᱟ ᱵᱚᱱᱫᱚ ᱞᱟᱹᱜᱤᱫ ᱫᱚ ᱵᱤᱜᱽᱜᱟᱱ ᱢᱚᱱᱚᱥᱠᱚ ᱵᱤᱜᱽᱜᱟᱱ ᱦᱟᱱᱮ ᱞᱟᱹᱠᱛᱤ ᱵᱟᱹᱱᱩᱜᱼᱟ᱾ ᱥᱚᱢᱟᱡᱽ ᱨᱮ ᱡᱟᱦᱮᱨ ᱵᱮᱨᱮᱫ ᱞᱮᱠᱷᱟᱱ ᱜᱮ, ᱡᱟᱦᱟᱱᱟᱜ ᱠᱟᱹᱢᱤ ᱞᱮᱠᱷᱟᱱ ᱜᱮ ᱦᱚᱲ ᱴᱷᱮᱱ ᱱᱚᱣᱟ ᱠᱟᱛᱷᱟ ᱢᱮᱥᱮᱡᱽ ᱪᱟᱞᱟᱜᱼᱟ᱾ ᱱᱚᱰᱮ ᱡᱩᱫᱤ ᱥᱤᱢᱟᱹ ᱥᱟᱹᱲᱮ ᱵᱚᱸᱜᱟ ᱞᱮᱱᱠᱷᱟᱱ ᱜᱮ ᱰᱟᱹᱱ ᱧᱩᱛᱩᱢ ᱡᱟᱦᱟᱸ ᱪᱟᱱᱠᱮ ᱢᱩᱪᱟᱹᱫᱚᱜᱼᱟ᱾ ᱛᱚ ᱡᱟᱭᱦᱳᱠ, ᱟᱸᱡᱚᱢ ᱥᱟᱸᱜᱮ ᱠᱮᱜᱼᱟ ᱵᱚᱱ ᱰᱟᱹᱱ ᱪᱮᱛᱟᱱ ᱨᱮ ᱡᱟᱦᱟᱸ ᱛᱤᱱᱟᱹᱜ ᱟᱜᱟᱢ ᱱᱟᱜᱟᱢ ᱠᱟᱛᱷᱟ ᱠᱚ ᱡᱚᱲᱟᱣ ᱢᱮᱱᱟᱜᱼᱟ, ᱰᱟᱹᱱ ᱫᱚᱠᱚ ᱚᱠᱚᱭ ᱠᱟᱱᱟ ᱢᱮᱱᱛᱮ, ᱟᱨ ᱱᱤᱛᱚᱜ ᱪᱮᱫ ᱠᱚᱨᱚᱱᱤᱭᱚ ᱥᱮ ᱪᱮᱫ ᱠᱟᱹᱢᱤ ᱫᱚᱨᱠᱟᱨ ᱠᱟᱱ ᱛᱟᱵᱚᱱᱟ᱾